ᱡᱚᱛᱚ ᱠᱚ ᱥᱟᱹᱜᱩᱱ ᱥᱮᱛᱟᱜ᱾ ᱯᱚᱨᱮ ᱠᱟᱛᱷᱟ ᱦᱚᱞᱚ᱾ ᱪᱚᱞᱚ, ᱛᱮᱦᱮᱧ ᱫᱚ ᱢᱤᱫ ᱥᱮᱱᱤᱧ ᱫᱟᱬᱟᱧ ᱤᱫᱤ ᱵᱚᱱᱟ᱾ ᱚᱱᱟ ᱫᱚ ᱤᱧᱟᱹᱜ ᱦᱩᱭᱩᱜ ᱠᱟᱱᱟ ᱠᱚᱪᱟ ᱵᱟᱲᱜᱮ᱾ ᱱᱚᱜᱼᱚ ᱱᱚᱛᱮ᱾ Welcome to my green garden. ᱛᱮᱦᱮᱧ ᱫᱚ ᱥᱤᱛᱩᱝ ᱦᱚᱸ ᱟᱹᱰᱤ ᱥᱤᱛᱩᱝ ᱫᱤᱱ ᱞᱮᱠᱟᱜᱮ ᱥᱤᱛᱩᱝ, ᱯᱷᱟᱨᱪᱟ ᱥᱤᱛᱩᱝ ᱠᱟᱜᱼᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱛᱤᱱᱟᱹᱝ ᱦᱟᱨᱟ ᱵᱷᱟᱨᱟ ᱯᱟᱞᱚᱠ ᱦᱩᱭ ᱠᱟᱱᱟ᱾ ᱱᱤᱭᱟᱹ ᱱᱮᱥ ᱫᱚ ᱟᱹᱰᱤ ᱱᱟᱯᱟᱭ ᱯᱟᱞᱚᱠ ᱦᱩᱭ ᱠᱟᱱᱟ ᱛᱟᱞᱮ᱾ ᱟᱨ ᱱᱚᱣᱟ ᱫᱟᱨᱮ ᱫᱚ ᱦᱩᱭᱩᱜ ᱠᱟᱱᱟ ᱜᱟᱹᱫᱷᱟᱹᱨᱤ ᱟᱲᱟᱜ ᱥᱟᱱᱛᱟᱲ ᱛᱮᱫᱚ, ᱟᱨ ᱠᱷᱚᱥᱞᱟ ᱟᱲᱟᱜ ᱦᱚᱸᱠᱚ ᱢᱮᱛᱟᱜ ᱠᱟᱱᱟ᱾ ᱟᱫᱚ ᱟᱹᱰᱤ ᱥᱤᱵᱤᱞ ᱜᱮᱭᱟ᱾ ᱟᱞᱮ ᱱᱚᱣᱟ ᱨᱮᱫᱚ ᱠᱷᱚᱛ ᱜᱮ ᱞᱟᱜᱟᱣ ᱦᱩᱭ ᱠᱟᱱᱟ, ᱥᱟᱨ ᱠᱚ ᱢᱚᱴᱷᱮ ᱵᱟᱭ ᱮᱢ ᱦᱩᱭ ᱠᱟᱱᱟ᱾ ᱟᱨ ᱱᱚᱝᱠᱟ ᱢᱟ ᱢᱟᱨᱠᱮᱴ ᱨᱮ ᱟᱹᱰᱤ ᱜᱟᱱ ᱧᱟᱢᱚᱜ ᱠᱟᱱ ᱜᱮᱭᱟ ᱟᱲᱟᱜ ᱠᱚ, ᱟᱫᱚ ᱚᱱᱟ ᱫᱚ ᱵᱟᱭ ᱥᱤᱵᱤᱞᱟ, ᱱᱚᱣᱟ ᱫᱚ ᱥᱤᱵᱤᱞ ᱧᱚᱜ ᱠᱟᱱᱟ᱾ ᱟᱨ ᱱᱚᱛᱮ ᱫᱚ ᱴᱚᱢᱮᱴᱳ ᱨᱚᱦᱚᱭ ᱟᱠᱟᱱᱟ, ᱠᱟᱹᱴᱤᱡ ᱜᱮᱭᱟ ᱯᱚᱫᱟ, ᱮᱠᱫᱚᱢ ᱧᱮᱞ ᱫᱟᱲᱮᱭᱟᱜ ᱠᱟᱱᱟ ᱯᱮ ᱠᱷᱚᱛ ᱛᱮᱜᱮ᱾ ᱟᱫᱚ ᱵᱮᱥ ᱜᱮ ᱴᱟᱭᱤᱢ ᱞᱟᱜᱟᱜᱼᱟ᱾ ᱩᱥᱠᱮ ᱵᱟᱫ ᱱᱟᱛᱮ ᱫᱚ ᱠᱟᱹᱴᱤᱡ ᱫᱷᱟᱱᱤᱭᱟ ᱚᱨ ᱠᱩᱞᱢᱤ ᱥᱟᱜ ᱮᱢ ᱦᱩᱭ ᱠᱟᱱᱟ᱾ ᱟᱨ ᱱᱚᱣᱟ ᱫᱚ ᱢᱟᱹᱨᱤᱪ ᱫᱟᱨᱮ ᱠᱟᱱᱟ, ᱯᱩᱱᱭᱟ ᱜᱮᱭᱟ ᱦᱩᱲᱩ ᱢᱟᱹᱨᱤᱪ᱾ ᱟᱫᱚ ᱚᱱᱟ ᱦᱚᱸ ᱟᱹᱰᱤ ᱜᱟᱱ ᱡᱚᱴᱟᱣ ᱠᱚᱠᱚ ᱠᱩᱲᱟᱹᱣᱮᱱᱟ, ᱟᱞᱮ ᱦᱚᱸ ᱟᱹᱰᱤ ᱜᱟᱱ ᱞᱮ ᱡᱚᱢ ᱠᱮᱜᱼᱟ, ᱨᱚᱦᱚᱲ ᱠᱮᱜᱼᱟ᱾ ᱟᱨ ᱩᱥᱠᱮ ᱵᱟᱫ ᱱᱚᱣᱟ ᱯᱟᱞᱚᱠ ᱢᱟ ᱵᱮᱥ ᱜᱮ, ᱟᱹᱰᱤ ᱱᱟᱯᱟᱭ ᱜᱮ ᱦᱩᱭ ᱠᱟᱱᱟ᱾ ᱵᱟᱨᱚᱝᱵᱟᱨᱤᱧ ᱫᱮᱠᱷᱟᱭᱮᱜᱼᱟ ᱚᱱᱟ ᱢᱟ᱾ ᱟᱨ ᱪᱮᱫ ᱞᱟᱹᱭᱟᱹᱧ, ᱱᱚᱜᱼᱚ ᱱᱚᱝᱠᱟ᱾ ᱟᱨ ᱦᱩᱰᱤᱧ ᱜᱮᱭᱟ ᱵᱟᱲᱜᱮᱴᱟ, ᱟᱨ ᱚᱱᱟ ᱨᱮᱜᱮ ᱢᱮᱱᱮᱡᱽ ᱦᱩᱭ ᱠᱟᱱᱟ ᱡᱚᱛᱚᱱᱟᱜ᱾ ᱱᱚᱜᱼᱚ ᱱᱚᱝᱠᱟ ᱢᱟᱹᱨᱤᱪ ᱵᱤᱞᱤ ᱪᱟᱵᱟᱭᱮᱱᱟ ᱟᱫᱷᱟᱱ, ᱨᱚᱦᱚᱲᱮᱜᱼᱟ ᱞᱮ ᱟᱫᱷᱟᱱ, ᱱᱚᱜᱼᱚ ᱱᱚᱝᱠᱟ᱾ ᱱᱤᱭᱟᱹ ᱨᱮᱜᱮ ᱟᱹᱰᱤ ᱰᱷᱮᱨ ᱡᱚ ᱠᱟᱱᱟ᱾ ᱛᱟᱨᱯᱚᱨᱮ ᱱᱚᱜᱼᱚ ᱱᱚᱣᱟ ᱫᱚ ᱢᱟ ᱯᱟᱞᱚᱠ ᱠᱟᱱᱟ᱾ ᱛᱮᱦᱮᱧ ᱫᱚ ᱥᱤᱫ ᱧᱚᱜᱟᱞᱮ, ᱫᱟᱫᱟ ᱞᱮ ᱮᱢᱟ ᱧᱚᱜ ᱟᱭᱟ, ᱩᱱᱤ ᱞᱮᱵᱩ ᱟᱹᱜᱩᱣᱟᱞᱮ ᱠᱟᱱᱟᱭ ᱟᱡᱟᱜ ᱵᱟᱲᱜᱮ ᱠᱷᱚᱱᱟᱜ, ᱟᱞᱮ ᱯᱟᱞᱚᱠ ᱟᱲᱟᱜ ᱞᱮ ᱮᱢᱟᱭᱟ᱾ ᱟᱨ ᱱᱚᱛᱮ ᱢᱟ ᱠᱩᱞᱢᱤ ᱥᱟᱠ ᱠᱟᱱᱟ, ᱟᱞᱮ ᱞᱮ ᱡᱚᱢᱟ᱾ ᱟᱨ ᱱᱩᱭ ᱦᱮᱸ, ᱯᱩᱱ ᱢᱮᱢᱵᱟᱨ ᱫᱚ ᱟᱹᱰᱤ ᱱᱟᱯᱟᱭ ᱜᱮᱠᱚ ᱦᱩᱭᱩᱜᱼᱟ ᱢᱤᱢᱤᱫ ᱫᱤᱱ ᱩᱛᱩ ᱠᱚᱫᱚ᱾ ᱟᱨ ᱛᱟᱞᱟ ᱛᱟᱞᱟᱨᱮ ᱦᱟᱱᱟ ᱱᱚᱣᱟ ᱠᱚᱨᱮ ᱦᱚᱸ ᱢᱮᱥᱟ ᱜᱟᱱᱚᱜ ᱠᱟᱱ ᱜᱮᱭᱟ᱾ ᱛᱚ ᱵᱮᱥ ᱜᱮ᱾ ᱦᱚᱸ᱾ ᱟᱞᱮ ᱟᱲᱟᱜ ᱥᱤᱫ ᱧᱮᱞᱛᱮ ᱱᱩᱭ ᱯᱟᱹᱲᱳᱥᱤ ᱦᱚᱸ ᱠᱚᱭ ᱧᱚᱜ ᱠᱮᱫ ᱫᱤᱧᱟᱭ᱾ ᱟᱨ ᱠᱟᱹᱴᱤᱡ ᱦᱟᱹᱴᱤᱧ ᱫᱚ ᱫᱚᱨᱠᱟᱨ ᱠᱟᱱ ᱜᱮᱭᱟ ᱯᱟᱞᱮᱱᱚᱜ, ᱪᱮᱫᱟᱜ ᱥᱮ ᱢᱮᱱᱟᱠᱚ ᱦᱟᱹᱴᱤᱧ ᱞᱮᱠᱷᱟᱱ ᱫᱚ ᱥᱟᱦᱟᱨᱚᱜᱼᱟ, ᱚᱱᱠᱟ ᱠᱚ ᱢᱮᱱᱟ᱾ ᱟᱫᱚ ᱚᱱᱟᱛᱮ ᱟᱹᱰᱤ ᱰᱷᱮᱨ ᱢᱟ ᱵᱟᱹᱧ ᱨᱚᱦᱚᱭ ᱠᱟᱜᱼᱟ, ᱯᱷᱤᱨ ᱵᱷᱤ ᱚᱱᱟ ᱠᱷᱚᱱᱟᱜ ᱜᱮ ᱱᱟᱥᱮᱱᱟᱜ ᱵᱟᱨ ᱪᱩᱯᱩᱫ ᱜᱟᱱ ᱥᱤᱫ ᱟᱫᱮᱭᱟᱹᱧ ᱱᱚᱜᱼᱚ ᱱᱟ ᱟᱲᱟᱜ᱾ ᱟᱨ ᱩᱥᱠᱮ ᱵᱟᱫ ᱵᱟᱱᱟ ᱦᱚᱲ, ᱟᱡ ᱠᱟᱹᱴᱤᱡ ᱤᱧ ᱠᱟᱹᱴᱤᱡ, ᱡᱚᱢ ᱦᱩᱭᱱᱟ᱾ ᱟᱨ ᱫᱤᱱ ᱛᱷᱚᱲᱤ ᱱᱟᱦᱟᱜ ᱮᱢᱟᱭᱟ, ᱢᱤᱫ ᱫᱷᱟᱣ ᱜᱟᱱ ᱮᱢᱟ ᱞᱮᱠᱷᱟᱱ ᱜᱮ ᱦᱩᱭᱱᱟ ᱩᱱᱤ ᱫᱚ᱾ ᱟᱭᱩ, ᱟᱹᱰᱤ ᱫᱟᱭᱟ ᱜᱮ, ᱥᱤᱫ ᱦᱚᱸ ᱵᱟᱝ ᱥᱟᱱᱟᱢᱟ᱾ ᱱᱟᱥᱮᱱᱟᱜ ᱮᱛᱟᱝ ᱧᱚᱜ ᱮᱱ ᱠᱷᱟᱱ ᱜᱮ ᱫᱩᱠ ᱜᱮ ᱵᱩᱡᱷᱟᱹᱜ ᱠᱟᱱᱟ᱾ ᱦᱟᱢᱮᱥᱟ ᱱᱚᱝᱠᱟ ᱜᱮ ᱛᱟᱦᱮᱸ ᱠᱚᱜ ᱠᱷᱟᱱ ᱫᱚ ᱟᱹᱰᱤ ᱪᱮᱦᱨᱟ᱾ ᱟᱫᱚ ᱴᱷᱤᱠ ᱜᱮᱭᱟ, ᱛᱮᱦᱮᱧ ᱵᱟᱠᱷᱟᱱ ᱜᱟᱯᱟ ᱢᱟ ᱪᱟᱵᱟᱜ ᱜᱮᱭᱟ᱾ ᱟᱫᱚ ᱤᱧ ᱢᱟ ᱵᱟᱲᱟᱭ ᱠᱚᱨᱟ ᱠᱟᱛᱷᱟ, ᱠᱚᱱᱟ ᱠᱚᱱᱟ ᱦᱚᱸ ᱵᱟᱹᱧ ᱟᱲᱟᱜᱟ᱾ ᱛᱚ ᱱᱚᱣᱟ ᱠᱚᱱᱟ ᱨᱮᱦᱚᱸ ᱥᱮᱭ ᱯᱟᱞᱚᱠ ᱜᱮ ᱨᱚᱦᱚᱭ ᱠᱟᱜ ᱟᱹᱧ᱾ ᱯᱟᱞᱚᱠ ᱛᱤᱧ ᱫᱚ ᱟᱹᱰᱤ ᱯᱷᱮᱵᱟᱨᱮᱴ᱾ ᱟᱨ ᱡᱮᱛᱮ ᱨᱚᱠᱚᱢ ᱩᱛᱩ ᱨᱮ ᱵᱟᱠᱷᱟᱱ ᱠᱩᱪ ᱵᱷᱤ ᱯᱟᱱᱤᱨ, ᱯᱩᱨᱤ, ᱠᱩᱪ ᱵᱷᱤ ᱥᱟᱞᱟᱜ ᱦᱚᱸ ᱵᱮᱱᱟᱣ ᱫᱟᱲᱮᱭᱟᱜᱼᱟ ᱵᱤᱱ ᱵᱷᱮᱨᱟᱭᱴᱤ ᱟᱭᱴᱮᱢ᱾ ᱟᱫᱚ ᱱᱚᱛᱮ ᱢᱟ ᱠᱷᱚᱥᱞᱟ ᱠᱟᱱᱟ ᱟᱨ ᱯᱟᱞᱚᱠ ᱜᱮ, ᱤᱱᱟᱹ ᱵᱟᱨ ᱯᱨᱚᱠᱟᱨ ᱟᱲᱟᱜ ᱜᱮ ᱨᱚᱦᱚᱭ ᱞᱟᱜᱼᱟ᱾ ᱟᱨ ᱩᱥᱠᱮ ᱵᱟᱫ ᱱᱚᱜᱼᱚ ᱱᱚᱝᱠᱟ ᱢᱮᱦᱱᱚᱛ ᱨᱮᱭᱟᱜ ᱯᱷᱚᱞ ᱛᱮᱦᱮᱧ ᱧᱟᱢ ᱦᱩᱭ ᱠᱟᱱᱟ ᱟᱨ ᱟᱯᱮ ᱴᱷᱮᱱ ᱥᱮᱭᱟᱨ ᱦᱩᱭ ᱠᱟᱱᱟ᱾ ᱟᱨ ᱯᱩᱨᱟᱹ ᱚᱨᱜᱟᱱᱤᱠ, ᱯᱩᱨᱟᱹ ᱜᱨᱤᱱ ᱥᱚᱵᱽᱡᱤ᱾ ᱟᱨ ᱛᱤᱱᱟᱹᱜ ᱫᱟᱲᱮᱭᱟᱜ ᱟᱹᱧ ᱤᱱᱟᱹᱜ ᱤᱧ ᱟᱯᱮ ᱴᱷᱮᱱᱤᱧ ᱥᱮᱭᱟᱨ ᱠᱮᱜᱼᱟ, ᱢᱚᱛᱞᱚᱵ ᱤᱧᱟᱹᱜ ᱟᱭᱰᱤᱭᱟ᱾ ᱩᱥᱠᱮ ᱵᱟᱫ ᱟᱯᱮ ᱦᱚᱸ ᱡᱩᱫᱤ ᱯᱮ ᱠᱩᱥᱤᱭᱟᱜ ᱠᱟᱱ ᱛᱤᱧᱟᱹ ᱛᱚᱵᱮ ᱞᱟᱭᱤᱠ ᱯᱮ, ᱟᱨ ᱵᱟᱝᱠᱷᱟᱱ ᱫᱚ ᱴᱷᱤᱠ ᱜᱮᱭᱟ᱾ ᱟᱨ ᱛᱚᱵᱮ ᱪᱚᱞᱚ, ᱛᱮᱦᱮᱧᱟᱜ ᱵᱟᱲᱜᱮ ᱨᱮ ᱛᱮᱦᱮᱧ ᱫᱚ ᱱᱤᱝᱠᱟᱹ ᱜᱮᱵᱚᱱ ᱟᱯᱰᱮᱴᱚᱜᱼᱟ᱾ ᱟᱨ ᱩᱥᱠᱮ ᱵᱟᱫ ᱱᱚᱣᱟ ᱢᱟ ᱫᱷᱟᱹᱱᱤᱭᱟᱹ ᱠᱟᱱ ᱜᱮᱭᱟ, ᱠᱚᱢ ᱧᱚᱜ ᱠᱟᱱᱟ, ᱡᱚᱢ ᱠᱚᱢ ᱠᱟᱜᱼᱟ ᱞᱮ᱾ ᱟᱨ ᱩᱥᱠᱮ ᱵᱟᱫ ᱱᱚᱣᱟ ᱢᱟ ᱠᱟᱨᱮᱞᱟ ᱨᱮᱭᱟᱜ ᱱᱟᱹᱲᱤ ᱠᱟᱱᱟ, ᱢᱤᱫ ᱢᱟᱹᱦᱤᱱᱟᱹ ᱜᱟᱱ ᱞᱟᱜᱟᱜᱼᱟ ᱚᱱᱟ ᱡᱚ ᱵᱟᱲᱟᱜ ᱛᱮ᱾ ᱟᱨ ᱥᱮᱛᱟᱜ ᱨᱮᱭᱟᱜ ᱱᱚᱜᱼᱚ ᱱᱚᱝᱠᱟ ᱱᱟᱡᱟᱨᱟ, ᱟᱨ ᱟᱭᱳ ᱵᱚᱸᱜᱟ ᱠᱚ ᱞᱟᱹᱜᱤᱫ ᱜᱚᱫᱮᱜᱼᱟᱭ ᱵᱟᱦᱟ᱾ ᱟᱨ ᱱᱚᱣᱟ ᱜᱳᱞᱰᱮᱱ ᱥᱤᱛᱩᱝ ᱥᱟᱶ ᱯᱩᱨᱟᱹ ᱜᱨᱤᱱ, ᱯᱩᱨᱟᱹ ᱱᱟᱯᱟᱭ ᱠᱚᱢᱵᱤᱱᱮᱥᱚᱱ ᱠᱟᱱᱟ ᱧᱮᱞ ᱡᱚᱝ ᱦᱚᱸ᱾ ᱟᱨ ᱱᱚᱰᱮ ᱦᱮᱡ ᱞᱮᱱᱠᱷᱟᱱ ᱫᱚ ᱢᱟᱭᱤᱱᱰ ᱠᱚ ᱟᱨ ᱦᱮᱞᱛᱷ ᱠᱚ ᱯᱩᱨᱟᱹ ᱨᱤᱞᱮᱠᱥ ᱜᱮᱵᱤᱱ ᱴᱷᱤᱠᱟᱹᱭᱟ᱾ ᱢᱚᱛᱞᱚᱵ ᱥᱮᱛᱟᱜ ᱵᱮᱲᱟ ᱨᱮ ᱱᱚᱣᱟ ᱠᱚ ᱧᱮᱞ ᱞᱮᱠᱷᱟᱱ ᱟᱹᱰᱤ ᱵᱮᱥ ᱵᱩᱡᱷᱟᱹᱜᱼᱟ᱾ ᱟᱫᱚ ᱱᱚᱜᱼᱚ ᱱᱚᱝᱠᱟ ᱯᱩᱸᱰ ᱟᱨᱟᱜ ᱢᱚᱱᱫᱟᱨ ᱫᱟᱨᱮ ᱠᱟᱱᱟ ᱱᱚᱣᱟ ᱫᱚ, ᱢᱚᱱᱫᱟᱨ ᱵᱟᱦᱟ᱾ ᱟᱨ ᱚᱱᱟ ᱥᱩᱨ ᱨᱮᱜᱮ ᱪᱚᱞᱚ ᱛᱚᱵᱮ ᱟᱯᱮ ᱠᱚ ᱡᱚᱛᱚ ᱠᱚ ᱥᱟᱹᱜᱩᱱ ᱥᱮᱛᱟᱜ ᱟᱨ ᱢᱤᱫ ᱫᱷᱟᱣ᱾ ᱟᱨ ᱤᱧᱟᱹᱜ ᱜᱨᱤᱱ ᱥᱚᱵᱽᱡᱤ ᱵᱟᱲᱜᱮ ᱨᱮ ᱟᱯᱮ ᱠᱚ ᱧᱮᱞ ᱵᱟᱠᱷᱨᱟ ᱛᱮ ᱟᱹᱰᱤ ᱟᱹᱰᱤ ᱥᱟᱨᱦᱟᱣ᱾ Thank you.